ᱦᱩᱞ ᱡᱚᱦᱟᱨ, ᱤᱧ ᱫᱮᱵᱫᱟᱥ ᱥᱚᱨᱮᱱ, ᱫᱟ ᱦᱩᱞ ᱱᱤᱭᱩᱡᱽ ᱠᱷᱚᱱᱟᱜ᱾ ᱤᱧ ᱠᱤ ᱜᱳᱯᱟᱞ ᱥᱚᱨᱮᱱ ᱥᱟᱝ ᱤᱧ ᱨᱚᱲ ᱮᱫᱟ? ᱦᱮᱸ, ᱡᱚᱦᱟᱨ ᱜᱮ, ᱤᱧ ᱜᱮ ᱜᱳᱯᱟᱞ ᱥᱚᱨᱮᱱ᱾ ᱟᱪᱪᱷᱟ ᱵᱟᱹᱵᱩ, ᱟᱢ ᱪᱟᱸᱫᱽᱲᱟ ᱦᱟᱭ ᱥᱠᱩᱞ ᱨᱮᱢ ᱯᱟᱲᱦᱟᱜ ᱠᱟᱱ ᱛᱟᱦᱮᱸᱫ ᱛᱚ, ᱢᱟᱫᱽᱫᱷᱚᱢᱤᱠ ᱮᱢ ᱮᱢ ᱮᱫᱟ ᱚᱸᱰᱮ ᱠᱷᱚᱱᱟᱜ? ᱦᱮᱸ᱾ ᱟᱢ ᱱᱮᱥ ᱥᱟᱱᱛᱟᱲᱤ ᱢᱤᱰᱤᱭᱟᱢ ᱛᱮ, ᱥᱟᱱᱛᱟᱲᱤ ᱢᱤᱰᱤᱭᱟᱢ ᱨᱮ ᱟᱢ ᱥᱮᱠᱮᱱᱰ ᱯᱚᱡᱤᱥᱚᱱ ᱨᱮ ᱢᱮᱱᱟᱢᱟ᱾ ᱱᱚᱣᱟ ᱥᱟᱹᱨᱤ ᱜᱮ? ᱦᱮᱸ, ᱥᱟᱹᱨᱤ ᱜᱮᱭᱟ᱾ ᱛᱤᱱᱟᱹᱜ ᱱᱟᱢᱵᱟᱨ ᱮᱢ ᱧᱟᱢ ᱠᱮᱫᱟ ᱵᱟᱹᱵᱩ? 567᱾ 567᱾ ᱟᱪᱪᱷᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱤᱧ ᱯᱟᱥᱴᱟ ᱥᱮᱫ ᱠᱷᱚᱱᱟᱜ᱾ 567 ᱱᱟᱢᱵᱟᱨᱮᱢ ᱧᱟᱢ ᱟᱠᱟᱫᱟ᱾ ᱟᱨ ᱢᱟ ᱞᱟᱹᱭ ᱛᱟᱵᱚᱱ ᱢᱮ, ᱟᱢ ᱵᱟᱠᱷᱨᱟ ᱛᱮ ᱞᱟᱹᱭ ᱞᱮ ᱛᱟᱵᱚᱱ ᱢᱮ ᱯᱳᱭᱞᱳ᱾ ᱟᱯᱮ ᱚᱲᱟᱜ ᱨᱮ ᱚᱠᱚᱭ ᱠᱚ ᱢᱮᱱᱟᱜ ᱠᱚᱣᱟ? ᱟᱞᱮ ᱚᱲᱟᱜ ᱨᱮᱫᱚ ᱟᱭᱳ ᱵᱟᱵᱟ, ᱵᱚᱭᱦᱟ ᱢᱮᱱᱟᱭ ᱠᱟᱫᱮᱭᱟ, ᱢᱟᱹᱭ᱾ ᱟᱪᱪᱷᱟ, ᱟᱪᱪᱷᱟ᱾ ᱟᱨ ᱠᱟᱠᱩ ᱛᱟᱠᱚ ᱢᱮᱱᱟᱜ ᱠᱚᱣᱟ᱾ ᱟᱪᱪᱷᱟ, ᱟᱪᱪᱷᱟ᱾ ᱦᱮᱸ, ᱛᱚ ᱚᱲᱟᱜ ᱠᱷᱚᱱᱮᱢ ᱦᱮᱡ ᱥᱮᱱ ᱠᱟᱛᱮᱢ ᱯᱟᱲᱦᱟᱣ ᱠᱟᱱᱟ ᱥᱮ ᱚᱸᱰᱮ ᱦᱳᱥᱴᱮᱞ ᱨᱮ ᱛᱟᱦᱮᱸ ᱠᱟᱛᱮᱢ ᱯᱟᱲᱦᱟᱣ ᱠᱟᱱᱟ? ᱵᱟ, ᱦᱳᱥᱴᱮᱞ ᱨᱮ ᱛᱟᱦᱮᱸ ᱠᱟᱛᱮ ᱜᱮ᱾ ᱦᱳᱥᱴᱮᱞ ᱨᱮ ᱛᱟᱦᱮᱸ ᱠᱟᱛᱮ ᱜᱮ᱾ ᱚᱠᱟ ᱠᱞᱟᱥ ᱠᱷᱚᱱᱟᱜ ᱚᱸᱰᱮ ᱫᱚ ᱦᱳᱥᱴᱮᱞ ᱨᱮᱫᱚ, ᱢᱟᱱᱮ ᱵᱟᱝ ᱥᱟᱱᱛᱟᱲᱤ ᱛᱮᱫᱚᱢ ᱯᱟᱲᱦᱟᱜ ᱮᱢ ᱮᱦᱚᱵ ᱟᱠᱟᱫᱟ? ᱥᱟᱱᱛᱟᱲᱤ ᱛᱮᱫᱚ 5 ᱠᱷᱚᱱ ᱜᱤᱧ ᱮᱦᱚᱵ ᱟᱠᱟᱫᱟ, ᱟᱨ ᱪᱟᱸᱫᱲᱟ ᱥᱠᱩᱞ ᱠᱷᱚᱱ ᱜᱮ᱾ ᱪᱟᱸᱫᱲᱟ ᱥᱠᱩᱞ ᱠᱷᱚᱱ ᱜᱮ᱾ ᱚᱲᱟᱜ ᱫᱚ ᱚᱠᱟᱨᱮ ᱛᱟᱯᱮ, ᱟᱹᱛᱩ ᱚᱲᱟᱜ ᱫᱚ? ᱟᱹᱛᱩ ᱚᱲᱟᱜ ᱫᱚ ᱵᱟᱸᱠᱩᱲᱟ ᱡᱮᱞᱟ ᱨᱮᱱᱟᱜ ᱪᱷᱟᱛᱱᱟ ᱛᱷᱟᱱᱟ ᱨᱮᱱᱟᱜ ᱦᱟᱥᱟᱵᱟᱲᱤ ᱟᱹᱛᱩ ᱨᱮ᱾ ᱦᱟᱥᱟᱵᱟᱲᱤ? ᱡᱷᱟᱴᱤᱯᱟᱦᱟᱲᱤ ᱥᱩᱨ᱾ ᱡᱷᱟᱴᱤᱯᱟᱦᱟᱲᱤ ᱥᱩᱨ᱾ ᱡᱷᱟᱴᱤᱯᱟᱦᱟᱲᱤ ᱥᱩᱨ᱾ ᱟᱪᱪᱷᱟ᱾ ᱱᱚᱜᱼᱚᱭ ᱡᱮ ᱱᱩᱱᱟᱹᱜ ᱢᱚᱡᱮᱢ ᱨᱮᱡᱟᱞᱴ ᱠᱮᱫᱟ ᱥᱟᱱᱛᱟᱲᱤ ᱢᱤᱰᱤᱭᱟᱢ ᱛᱮ, ᱚᱠᱟ ᱞᱮᱠᱟᱢ ᱯᱟᱲᱦᱟᱣ ᱞᱮᱱᱟ? ᱛᱤᱱ ᱜᱷᱟᱹᱲᱤᱡ ᱮᱢ ᱯᱟᱲᱦᱟᱣ ᱟᱠᱟᱱ ᱛᱟᱦᱮᱸᱫ ᱦᱳᱥᱴᱮᱞ ᱨᱮ? ᱦᱳᱥᱴᱮᱞ ᱨᱮ ᱠᱞᱟᱥ ᱵᱟᱫ ᱠᱟᱛᱮ ᱚᱱᱠᱟ, ᱢᱟᱱᱮ, ᱠᱞᱟᱥ ᱠᱚ ᱦᱩᱭ ᱵᱟᱲᱟ ᱠᱟᱛᱮ ᱚᱱᱠᱟ 10 ᱜᱟᱱ ᱫᱚ, 8 ᱜᱷᱚᱱᱴᱟ᱾ 8-10 ᱜᱷᱚᱱᱴᱟᱢ ᱯᱟᱲᱦᱟᱣ ᱟᱠᱟᱱᱟ᱾ ᱢᱟᱪᱮᱫ ᱢᱟᱪᱮᱛᱟᱹᱱᱤ ᱠᱚᱣᱟᱜ ᱜᱚᱲᱚ ᱜᱚᱯᱚᱲᱚ ᱚᱠᱟ ᱞᱮᱠᱟᱢ ᱧᱟᱢ ᱟᱠᱟᱫᱟ? ᱢᱟᱪᱮᱫ ᱢᱟᱪᱮᱛᱟᱹᱱᱤ ᱠᱚᱣᱟᱜ ᱜᱚᱲᱚ ᱜᱚᱯᱚᱲᱚ ᱫᱚ ᱟᱭᱢᱟ ᱜᱮ ᱢᱮᱱᱟᱜᱼᱟ ᱱᱚᱣᱟ ᱛᱟᱭᱱᱚᱢ ᱨᱮ᱾ ᱥᱟᱶᱛᱮ ᱚᱲᱟᱜ ᱨᱮᱱ ᱦᱚᱲ᱾ ᱚᱲᱟᱜ ᱨᱮᱱ ᱦᱚᱲ ᱦᱚᱸ᱾ ᱦᱮᱸ, ᱜᱚᱢᱠᱮ ᱠᱚᱣᱟᱜ᱾ ᱦᱮᱸ, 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 ᱦᱮᱸ᱾ ᱟᱪᱪᱷᱟ, ᱥᱠᱩᱞ ᱨᱮᱢᱟ ᱡᱚᱠᱷᱚᱱ ᱠᱞᱟᱥ ᱦᱩᱭᱩᱜ ᱠᱟᱱ ᱛᱟᱦᱮᱸᱫ, ᱛᱚᱠᱷᱚᱱ ᱢᱟᱠᱚ ᱯᱟᱲᱦᱟᱣᱮᱫ ᱯᱮ ᱛᱟᱦᱮᱸᱫ ᱜᱮ᱾ ᱟᱫᱚ ᱮᱢᱱᱤ ᱴᱟᱭᱤᱢ ᱨᱮ ᱚᱠᱟ ᱞᱮᱠᱟ ᱠᱚ ᱟᱯᱮ ᱯᱮ ᱠᱳᱪᱤᱝ ᱨᱮᱱᱟᱜ ᱵᱮᱵᱚᱥᱛᱷᱟ ᱛᱟᱦᱮᱸ ᱠᱟᱱᱟ, ᱥᱮ ᱦᱳᱥᱴᱮᱞ ᱨᱮ ᱟᱢ ᱟᱢ ᱛᱮᱜᱮᱢ ᱯᱟᱲᱦᱟᱜ ᱠᱟᱱ ᱛᱟᱦᱮᱸᱫ? ᱵᱟ, ᱠᱳᱪᱤᱝ ᱨᱮᱱᱟᱜ ᱵᱮᱵᱚᱥᱛᱷᱟ ᱦᱚᱸ ᱛᱟᱦᱮᱸ ᱠᱟᱱ ᱜᱮᱭᱟ, ᱟᱨ ᱦᱳᱥᱴᱮᱞ ᱨᱮᱦᱚᱸ ᱯᱟᱲᱦᱟᱣ ᱫᱚ ᱦᱩᱭᱩᱜ ᱠᱟᱱ ᱛᱟᱦᱮᱸᱱ ᱜᱮᱭᱟ᱾ ᱚᱱᱟᱨᱮ ᱢᱟᱪᱮᱫ ᱢᱟᱪᱮᱛᱟᱹᱱᱤ ᱠᱚ ᱚᱠᱟ ᱞᱮᱠᱟ ᱠᱚ, ᱢᱟᱱᱮ, ᱦᱮᱡ ᱠᱟᱛᱮᱫ ᱠᱚ ᱧᱮᱞ ᱤᱫᱤᱭᱟᱯᱮ ᱠᱟᱱ ᱛᱟᱦᱮᱸᱫ ᱥᱮ ᱟᱯᱮ ᱟᱯᱮ ᱛᱮᱜᱮ ᱯᱮ ᱯᱟᱲᱦᱟᱜ ᱠᱟᱱ ᱛᱟᱦᱮᱸᱫ? ᱵᱟᱝ, ᱦᱳᱥᱴᱮᱞ ᱨᱮᱦᱚᱸ ᱧᱮᱞ ᱤᱫᱤ ᱜᱮ ᱞᱚᱠᱠᱷᱤᱠᱟᱱᱛᱚ ᱜᱚᱢᱠᱮ ᱛᱟᱦᱮᱸ ᱠᱟᱱ ᱛᱟᱞᱮᱭᱟ, ᱟᱞᱮ ᱨᱮᱱ ᱚᱸᱰᱮ ᱛᱟᱦᱮᱱ ᱠᱟᱱ ᱛᱟᱦᱮᱱᱟ ᱦᱳᱥᱴᱮᱞ ᱨᱮ᱾ ᱟᱪᱪᱷᱟ, ᱟᱪᱪᱷᱟ᱾ ᱩᱱᱤ ᱜᱮ ᱦᱮᱸ, ᱦᱮᱸ, ᱦᱮᱸ᱾ ᱡᱟᱦᱟᱱᱟᱜ ᱮᱴᱠᱮᱴᱚᱬᱮ ᱠᱚ ᱦᱩᱭᱩᱜ ᱠᱟᱱ ᱠᱷᱟᱱ ᱠᱩᱞᱤ ᱦᱩᱭᱩᱜ ᱠᱟᱱ ᱛᱟᱦᱮᱱᱟ᱾ ᱟᱪᱪᱷᱟ᱾ ᱛᱟᱨᱯᱚᱨᱮ ᱥᱠᱩᱞ ᱥᱚᱢᱚᱭ ᱜᱚᱢᱠᱮ ᱠᱚ ᱢᱮᱱᱟᱜ ᱠᱚᱜᱮᱭᱟ᱾ ᱦᱮᱸ, ᱦᱮᱸ, ᱦᱮᱸ᱾ ᱟᱨ ᱱᱚᱜᱼᱚᱭ ᱡᱮ ᱟᱢ ᱱᱩᱱ ᱢᱟᱨᱟᱝ ᱢᱤᱫᱴᱮᱱ ᱥᱟᱠᱥᱮᱥ ᱮᱢ ᱧᱟᱢ ᱠᱮᱫᱟ ᱜᱚᱴᱟ ᱚᱞ ᱚᱵᱷᱟᱨ ᱳᱭᱮᱥᱴ ᱵᱮᱝᱜᱚᱞ ᱨᱮ, ᱟᱢᱮᱢ ᱥᱮᱠᱮᱱᱰ ᱟᱠᱟᱱᱟ ᱟᱨ ᱢᱤᱫᱴᱮᱱ ᱵᱟᱹᱵᱩ ᱦᱟᱸᱜ ᱮ ᱥᱮᱠᱮᱱᱰ ᱟᱠᱟᱱᱟ, ᱟᱫᱚ ᱱᱚᱣᱟ ᱨᱮᱱᱟᱜ ᱠᱨᱮᱰᱤᱴ ᱚᱠᱚᱭᱮᱢ ᱮᱢᱟᱭᱟ? ᱱᱚᱣᱟ ᱨᱮᱱᱟᱜ ᱠᱨᱮᱰᱤᱴ ᱜᱚᱢᱠᱮ ᱠᱚᱜᱮ, ᱫᱷᱚᱨᱚᱢ ᱫᱟᱥ ᱜᱚᱢᱠᱮ, ᱞᱚᱠᱠᱷᱤᱠᱟᱱᱛᱚ ᱜᱚᱢᱠᱮ, ᱟᱨᱚ ᱤᱱᱴᱟᱨᱱᱮᱴ ᱛᱮ ᱠᱞᱟᱥ ᱦᱩᱭᱩᱜ ᱠᱟᱱ ᱛᱟᱞᱮ ᱛᱟᱦᱮᱱᱟ, ᱨᱟᱡᱤᱵ ᱥᱚᱨᱢᱟ ᱜᱚᱢᱠᱮ, ᱩᱱᱤ ᱵᱮᱝᱜᱟᱞᱩᱨᱩ ᱠᱷᱚᱱ ᱦᱟᱛᱟᱣ ᱛᱟᱞᱮ ᱛᱟᱦᱮᱱᱟᱭ ᱠᱞᱟᱥ ᱟᱪᱪᱷᱟ, ᱟᱪᱪᱷᱟ᱾ ᱠᱚ᱾ ᱱᱩᱠᱩ ᱛᱟᱦᱞᱮ ᱠᱨᱮᱰᱤᱴ ᱮᱢ ᱮᱢᱟ ᱠᱚ ᱠᱟᱱᱟ᱾ ᱟᱪᱪᱷᱟ, ᱟᱨ ᱦᱟᱯᱮᱱ ᱫᱤᱱ ᱨᱮ ᱪᱮᱫ ᱦᱩᱭᱩᱜ ᱨᱮᱱᱟᱜ, ᱱᱚᱜᱼᱚᱭ ᱛᱚ ᱢᱟᱫᱽᱫᱷᱚᱢᱤᱠ ᱢᱟ ᱨᱮᱡᱟᱞᱴ ᱩᱰᱩᱝᱮᱱ, ᱦᱟᱯᱮᱱ ᱫᱤᱱ ᱨᱮ ᱟᱢ ᱪᱮᱫ ᱛᱮ ᱯᱟᱲᱦᱟᱜ ᱨᱮᱱᱟᱜ ᱮᱢ ᱨᱤᱠᱟᱹᱣ ᱠᱟᱫᱟ ᱥᱮᱢ ᱜᱚᱴᱟ ᱠᱮᱫᱟ ᱥᱮ ᱵᱟᱝ? ᱥᱟᱭᱮᱱᱥ ᱛᱮᱜᱮ ᱯᱟᱲᱦᱟᱜ ᱨᱮᱱᱟᱜ ᱫᱚᱧ ᱜᱚᱴᱟ ᱟᱠᱟᱫᱼᱟ᱾ ᱥᱟᱭᱮᱱᱥ ᱛᱮᱜᱮ, ᱵᱟᱝᱟ? ᱟᱫᱚ ᱚᱠᱟᱨᱮ, ᱚᱸᱰᱮ ᱜᱮ ᱢᱮᱱᱟᱜᱼᱟ, ᱪᱟᱸᱫᱽᱲᱟ ᱥᱠᱩᱞ ᱨᱮᱜᱮ ᱢᱮᱱᱟᱜᱼᱟ ᱥᱮ ᱟᱨᱚ ᱮᱴᱟᱜ ᱨᱮ ᱮᱰᱢᱤᱥᱚᱱᱚᱜ ᱞᱟᱜᱟᱜᱼᱟ? ᱪᱟᱸᱫᱽᱲᱟ ᱥᱠᱩᱞ ᱨᱮ ᱢᱮᱱᱟᱜ ᱫᱚ ᱢᱮᱱᱟᱜ, ᱟᱫᱚ ᱜᱚᱢᱠᱮ ᱠᱚ ᱟᱱᱟᱴ ᱢᱮᱱᱟᱜ ᱟᱠᱟᱫᱟ᱾ ᱟᱫᱚ ᱥᱠᱩᱞ ᱫᱚ ᱩᱱᱟᱹᱜ ᱫᱚ ᱱᱟᱦᱟᱜ ᱵᱟᱹᱧ ᱵᱟᱲᱟᱭᱟ ᱥᱟᱭᱮᱱᱥ ᱨᱮᱱᱟᱜ ᱫᱚ᱾ ᱟᱪᱪᱷᱟ, ᱚᱱᱟ ᱠᱚᱜᱮ ᱴᱷᱤᱠᱟᱹ ᱦᱩᱭᱩᱜ ᱠᱟᱱᱟ, ᱚᱲᱟᱜ ᱨᱮᱱ ᱦᱚᱲ ᱠᱚ ᱧᱮᱞᱮᱫ ᱜᱮᱭᱟ, ᱠᱟᱠᱩ ᱛᱟᱠᱚ ᱢᱮᱱᱟᱜ ᱠᱚᱣᱟ, ᱦᱮᱸ, ᱦᱮᱸ, ᱦᱮᱸ᱾ ᱵᱟᱵᱟ ᱛᱟᱠᱚ᱾ ᱦᱮᱸ᱾ ᱟᱪᱪᱷᱟ, ᱟᱹᱰᱤ ᱟᱹᱰᱤ ᱥᱟᱨᱦᱟᱣ᱾ ᱟᱨ ᱱᱚᱜᱼᱚᱭ, ᱟᱨ ᱞᱟᱹᱭ ᱛᱟᱵᱚᱱ ᱢᱮ, ᱢᱟᱱᱮ ᱱᱚᱜᱼᱚᱭ ᱡᱮ ᱦᱟᱸᱜ ᱮᱢ ᱨᱮᱡᱟᱞᱴ ᱠᱮᱫᱟ, ᱦᱮᱸ, ᱪᱮᱫ ᱮᱢ ᱦᱩᱭᱩᱜᱼᱟ ᱮᱨᱯᱚᱨᱮ? ᱥᱟᱭᱮᱱᱥ ᱛᱮ ᱯᱟᱲᱦᱟᱣ ᱠᱟᱛᱮᱫ ᱪᱤᱞᱤ ᱦᱩᱭᱩᱜ ᱨᱮᱱᱟᱜ ᱮᱢ ᱨᱤᱠᱟᱹᱣ ᱠᱟᱫᱟ? ᱥᱟᱭᱮᱱᱥ ᱛᱮ ᱯᱟᱲᱦᱟᱣ ᱨᱮᱱᱟᱜ ᱫᱚ ᱴᱤᱪᱟᱨ ᱜᱮ, ᱥᱟᱭᱮᱱᱥ ᱨᱮᱱ᱾ ᱥᱟᱭᱮᱱᱥ ᱨᱮᱱ ᱴᱤᱪᱟᱨ ᱜᱮ᱾ ᱟᱨ ᱰᱟᱠᱛᱟᱨ, ᱢᱟᱥᱴᱟᱨ, ᱤᱧᱡᱤᱱᱤᱭᱟᱨ ᱱᱚᱝᱠᱟᱱᱟᱜ ᱡᱟᱦᱟᱱᱟᱜ ᱵᱟᱝ ᱩᱭᱦᱟᱹᱨ ᱵᱷᱟᱹᱵᱤᱛ ᱦᱩᱭ ᱠᱟᱱᱟ? ᱵᱟᱝ ᱜᱮ᱾ ᱵᱟᱝ ᱜᱮ, ᱦᱮᱸ ᱵᱟᱝ? ᱴᱤᱪᱟᱨ ᱦᱩᱭ ᱠᱟᱛᱮ ᱱᱚᱜᱼᱚᱭ ᱟᱢ ᱛᱚᱢ ᱧᱮᱞᱮᱜᱼᱟ, ᱦᱚᱭᱛᱚᱢ ᱵᱟᱲᱟᱭᱟ ᱡᱮ ᱴᱤᱪᱟᱨᱥ ᱠᱚ ᱯᱚᱥᱪᱤᱢ ᱵᱟᱝᱞᱟ ᱨᱮ 26,000 ᱯᱨᱟᱭ ᱴᱤᱪᱟᱨ ᱠᱚᱠᱚ ᱱᱤᱛ ᱠᱚ ᱫᱩᱲᱩᱵ ᱟᱠᱟᱫ ᱠᱚᱣᱟ, ᱢᱟᱱᱮ ᱪᱟᱹᱠᱨᱤ ᱪᱟᱞᱟᱣᱮᱱ ᱛᱟᱠᱚᱣᱟ᱾ ᱟᱨ ᱱᱚᱣᱟ ᱵᱟᱠᱷᱨᱟ ᱛᱮ ᱟᱢ ᱡᱟᱦᱟᱱᱟᱜ ᱮᱢ ᱢᱮᱱᱟ? ᱚᱱᱟ ᱠᱚᱫᱚ ᱵᱟᱹᱧ ᱟᱸᱡᱚᱢ ᱠᱟᱜᱼᱟ ᱱᱟᱦᱟᱜ ᱤᱧ ᱫᱚ᱾ ᱴᱤᱪᱟᱨ ᱠᱚ ᱫᱩᱲᱩᱵ ᱢᱮᱱᱟᱜ ᱠᱚᱣᱟ ᱚᱱᱠᱟ ᱫᱚ᱾ ᱟᱪᱪᱷᱟ, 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 ᱟᱪᱪᱷᱟ᱾ ᱦᱮᱸ, 26,000 ᱴᱤᱪᱟᱨ ᱦᱟᱭᱠᱳᱨᱴ ᱨᱮᱱᱟᱜ ᱨᱟᱭ ᱛᱮ ᱠᱚ ᱱᱤᱛ ᱪᱟᱹᱠᱨᱤ ᱪᱟᱞᱟᱣ ᱟᱠᱟᱱ ᱛᱟᱠᱚᱣᱟ, ᱱᱤᱛ ᱫᱷᱚᱨᱱᱟ ᱨᱮ ᱫᱩᱲᱩᱵ ᱢᱮᱱᱟᱜ ᱠᱚᱣᱟ᱾ ᱟᱫᱚ ᱟᱢ ᱦᱚᱸᱢ ᱠᱷᱚᱡᱚᱜ ᱠᱟᱱᱟ ᱡᱮ ᱤᱧ ᱴᱤᱪᱟᱨᱚᱜᱼᱟ᱾ ᱛᱟᱦᱚᱞᱮ ᱠᱷᱟᱱ ᱱᱚᱣᱟ ᱨᱮ ᱵᱚᱛᱚᱨ ᱵᱟᱢ ᱟᱹᱭᱠᱟᱹᱣ ᱮᱫᱟ ᱡᱮ ᱵᱷᱚᱵᱤᱥᱥᱚᱛ ᱨᱮ ᱤᱧ ᱦᱚᱸ ᱪᱟᱹᱠᱨᱤ ᱧᱟᱢ ᱠᱟᱛᱮ ᱯᱟᱥᱮᱡ ᱤᱧ ᱦᱚᱸᱠᱚ ᱫᱩᱲᱩᱵᱤᱧ? ᱱᱩᱠᱩ ᱠᱚ ᱪᱟᱹᱠᱨᱤ ᱠᱟᱫᱟ, 2016 ᱥᱟᱞ ᱠᱷᱚᱱ ᱠᱚ ᱪᱟᱹᱠᱨᱤᱭᱮᱫᱟ ᱟᱨ ᱠᱚ ᱫᱩᱲᱩᱵ ᱠᱮᱫ ᱠᱚᱣᱟ᱾ ᱚᱲᱟᱜ ᱦᱚᱲ ᱠᱚᱠᱚ ᱵᱟᱲᱟᱭᱟ, ᱚᱲᱟᱜ ᱦᱚᱲ ᱠᱚᱠᱚ ᱵᱟᱲᱟᱭᱟ ᱥᱮ ᱵᱟᱝᱟ ᱱᱚᱣᱟ? ᱵᱟᱝ ᱜᱮ ᱡᱟᱹᱱᱤᱡ ᱠᱷᱟᱱ ᱫᱚ᱾ ᱵᱟᱠᱚ ᱵᱟᱲᱟᱭᱟ᱾ ᱥᱩᱨ ᱨᱮ ᱚᱠᱚᱭ ᱢᱮᱱᱟᱜ ᱠᱚᱣᱟ? ᱟᱢ ᱥᱩᱨ ᱨᱮ ᱚᱠᱚᱭ ᱢᱮᱱᱟᱜ ᱠᱚᱣᱟ? ᱤᱧ ᱥᱩᱨ ᱨᱮ ᱵᱟᱹᱱᱩᱜ ᱠᱚᱣᱟ ᱚᱠᱚᱭ ᱦᱚᱸ᱾ ᱵᱟᱹᱱᱩᱜ ᱠᱚᱣᱟ? ᱜᱚ ᱵᱟᱵᱟ ᱵᱟᱹᱱᱩᱜ ᱠᱤᱱᱟ? ᱵᱟᱝ ᱜᱮ, ᱚᱲᱟᱜ ᱨᱮ ᱵᱟᱹᱱᱩᱜ ᱠᱤᱱᱟ᱾ ᱵᱟᱹᱱᱩᱜ ᱠᱤᱱᱟ? ᱚᱠᱟ ᱛᱮᱠᱤᱱ ᱪᱟᱞᱟᱣ ᱠᱟᱱᱟ? ᱠᱟᱹᱢᱤ ᱜᱮ᱾ ᱚ, ᱟᱨ ᱚᱠᱚᱭ? ᱠᱟᱠᱩ, ᱠᱟᱹᱠᱤᱢᱟ, ᱦᱚᱯᱚᱱ ᱚᱠᱚᱭ ᱠᱚ ᱢᱮᱱᱟᱜ ᱠᱚᱣᱟ? ᱠᱟᱹᱠᱤᱢᱟ ᱯᱟᱭᱨᱟᱜ ᱠᱟᱱᱟ ᱠᱤᱱ ᱡᱟᱹᱱᱤᱡ, ᱠᱟᱹᱠᱤ ᱫᱚ᱾ ᱟᱪᱪᱷᱟ, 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 ᱴᱷᱤᱠᱟᱹᱱ ᱜᱮᱭᱟ᱾ ᱟᱫᱚ ᱱᱚᱜᱼᱚᱭ ᱡᱮ ᱱᱩᱱᱟᱹᱜ ᱢᱚᱡᱮᱢ ᱨᱮᱡᱟᱞᱴ ᱠᱮᱫᱟ ᱟᱨ 8-10 ᱜᱷᱚᱱᱴᱟᱢ ᱯᱟᱲᱦᱟᱣ ᱟᱠᱟᱱᱟ, ᱟᱫᱚ ᱦᱟᱸᱜ ᱡᱟᱦᱟᱸᱭ ᱠᱚ ᱜᱤᱫᱽᱨᱟᱹ ᱟᱨᱚ ᱠᱚ ᱯᱟᱲᱦᱟᱜ ᱠᱟᱱᱟ ᱠᱚ ᱱᱤᱛ, ᱠᱟᱞᱚᱢ ᱢᱟᱫᱽᱫᱷᱚᱢᱤᱠ ᱠᱚ ᱮᱢᱟ, ᱱᱩᱠᱩ ᱵᱟᱠᱷᱨᱟ ᱛᱮ ᱟᱢ ᱪᱮᱫ ᱮᱢ ᱢᱮᱱᱟ? ᱪᱮᱫ ᱞᱮᱠᱟ ᱯᱟᱲᱦᱟᱜ ᱞᱟᱹᱠᱛᱤ ᱠᱟᱱᱟ? ᱩᱱᱠᱩ ᱵᱟᱠᱷᱨᱟ ᱫᱚᱧ ᱢᱮᱱᱟ ᱱᱚᱣᱟ ᱜᱮ ᱡᱮ ᱯᱟᱲᱦᱟᱣ ᱯᱮ ᱟᱞᱮ ᱠᱷᱚᱱ ᱱᱟᱯᱟᱭ ᱛᱮ, ᱟᱨ ᱯᱟᱲᱦᱟᱣ ᱫᱚ ᱡᱟᱹᱥᱛᱤ ᱜᱮ ᱞᱟᱜᱟᱜᱼᱟ, ᱠᱟᱨᱚᱱ ᱵᱳᱨᱰ ᱮᱠᱡᱟᱢ ᱠᱟᱱᱟ᱾ ᱟᱨ ᱠᱚᱢ ᱥᱮ ᱠᱚᱢ 12-10 ᱚᱱᱠᱟ ᱫᱚ ᱜᱷᱚᱱᱴᱟ ᱜᱟᱱ ᱫᱚ ᱯᱟᱲᱦᱟᱣ ᱫᱚ ᱞᱟᱜᱟᱜ ᱜᱮᱭᱟ᱾ ᱟᱨ ᱜᱚᱢᱠᱮ ᱠᱚᱣᱟᱜ ᱦᱮᱸ, ᱦᱮᱸ, ᱦᱮᱸ᱾ ᱜᱚᱢᱠᱮ ᱠᱚᱣᱟᱜ ᱜᱚᱲᱚ ᱥᱚᱯᱚᱦᱚᱫ ᱞᱟᱹᱠᱛᱤ ᱠᱟᱱ ᱜᱮᱭᱟ, ᱦᱮᱸ᱾ ᱟᱨ ᱚᱠᱟᱴᱟᱜ ᱥᱟᱵᱡᱮᱠᱴ ᱨᱮ ᱡᱚᱛᱚ ᱠᱷᱚᱱᱟᱜ ᱥᱟᱸᱜᱮ ᱱᱟᱢᱵᱟᱨ ᱮᱢ ᱧᱟᱢ ᱟᱠᱟᱫᱼᱟ? ᱥᱟᱱᱛᱟᱞᱤ᱾ ᱥᱟᱱᱛᱟᱲᱤ᱾ ᱚ, ᱥᱟᱱᱛᱟᱲᱤ ᱫᱚ ᱪᱮᱫᱟᱜ ᱮᱴᱟᱜ ᱮᱴᱟᱜ ᱥᱟᱵᱡᱮᱠᱴ ᱨᱮ ᱪᱤᱠᱟᱹᱛᱮ ᱵᱟᱢ ᱧᱟᱢ ᱞᱮᱜᱼᱟ? ᱥᱟᱱᱛᱟᱲᱤ ᱫᱚ ᱚᱠᱟᱴᱟᱜ ᱵᱷᱟᱹᱞᱤᱢ ᱵᱩᱡᱽ ᱠᱮᱫ ᱛᱮ ᱡᱮ ᱥᱟᱱᱛᱟᱲᱤ ᱛᱮ ᱱᱩᱱᱟᱹᱜ ᱢᱚᱡᱽ ᱱᱟᱢᱵᱟᱨ ᱮᱢ ᱧᱟᱢ ᱠᱟᱫᱟ? ᱟᱨ ᱛᱤᱱᱟᱹᱜ ᱱᱟᱢᱵᱟᱨ ᱜᱮ ᱵᱟᱢ ᱧᱟᱢ ᱟᱠᱟᱫ? 92 ᱥᱟᱱᱛᱟᱞᱤ ᱨᱮ᱾ ᱥᱟᱱᱛᱟᱲᱤ ᱛᱮ 92 ᱮᱢ ᱧᱟᱢ ᱠᱟᱫᱟ᱾ ᱦᱮᱸ᱾ ᱚᱱᱟ ᱛᱟᱭᱱᱚᱢ ᱥᱟᱭᱮᱱᱥ ᱨᱮ, ᱥᱟᱭᱮᱱᱥ ᱨᱮᱱᱟᱜ ᱥᱟᱵᱡᱮᱠᱴ ᱠᱚᱨᱮ ᱚᱠᱟ ᱞᱮᱠᱟ ᱢᱟᱨᱠᱥ ᱢᱮᱱᱟᱜ ᱛᱟᱢᱟ? ᱳᱭ 80-84 ᱚᱱᱠᱟ ᱱᱟᱢᱵᱟᱨ ᱢᱮᱱᱟᱜ ᱜᱮᱭᱟ᱾ ᱚᱱᱠᱟ ᱱᱟᱢᱵᱟᱨ ᱢᱮᱱᱟᱜ ᱛᱟᱢᱟ᱾ ᱢᱟᱨᱠᱥᱤᱴ ᱮᱢ ᱛᱩᱞᱟᱹᱣ ᱠᱮᱜᱼᱟ ᱥᱮ ᱟᱹᱣᱨᱤ? ᱟᱹᱣᱨᱤᱧ ᱛᱩᱞᱟᱹᱣᱟ᱾ ᱚ, ᱟᱫᱚ ᱛᱤᱥᱮᱢ ᱛᱩᱞᱟᱹᱣᱟ? ᱜᱟᱯᱟ᱾ ᱦᱮᱸ, ᱦᱮᱸ, ᱦᱮᱸ᱾ ᱚᱲᱟᱜ ᱦᱚᱲ ᱠᱚ ᱚᱠᱟ ᱞᱮᱠᱟ ᱠᱚ ᱵᱩᱡᱷᱟᱹᱣ ᱮᱫᱟ? ᱟᱢ ᱜᱚᱜᱚ ᱵᱟᱵᱟ ᱫᱚ ᱪᱮᱫ ᱨᱮ ᱠᱟᱹᱢᱤ ᱠᱤᱱ ᱪᱟᱞᱟᱣ ᱮᱱᱛᱮ? ᱛᱤᱦᱤᱧ ᱱᱩᱱ ᱢᱟᱨᱟᱝ ᱢᱤᱫᱴᱮᱱ ᱮᱢ ᱨᱮᱡᱟᱞᱴ ᱠᱮᱜᱼᱟ ᱟᱨ ᱠᱟᱹᱢᱤ ᱠᱤᱱ ᱪᱟᱞᱟᱣ ᱠᱟᱱᱟ, ᱪᱮᱫ ᱠᱤᱱ ᱠᱟᱹᱢᱤᱭᱟ? ᱦᱮᱸ, ᱠᱟᱹᱢᱤ ᱫᱚ ᱜᱟᱹᱰᱤ ᱠᱚᱨᱮ ᱜᱮ ᱵᱟᱵᱟ ᱫᱚ, ᱟᱨ ᱜᱚᱜᱚ ᱫᱚ ᱚᱲᱟᱜ ᱠᱚᱨᱮ ᱜᱮ᱾ ᱚᱲᱟᱜ ᱠᱚᱨᱮ ᱜᱮ᱾ ᱜᱟᱹᱰᱤ ᱢᱟᱱᱮ ᱴᱨᱟᱠᱴᱟᱨ ᱜᱟᱹᱰᱤ ᱠᱚᱨᱮ ᱥᱮ ᱪᱮᱫ? ᱵᱟᱝ, ᱵᱟᱝ, ᱰᱟᱢᱯᱟᱨ᱾ ᱰᱟᱢᱯᱟᱨ ᱠᱚᱨᱮ? ᱚ, ᱞᱮᱵᱟᱨ ᱦᱤᱥᱟᱹᱵ ᱛᱮ? ᱦᱮᱸ᱾ ᱚ, ᱴᱷᱤᱠ ᱜᱮᱭᱟ᱾ ᱟᱨ ᱚᱲᱟᱜ ᱦᱚᱲ ᱠᱚ ᱚᱠᱟ ᱞᱮᱠᱟ ᱨᱟᱹᱥᱠᱟᱹ ᱠᱚ ᱟᱹᱭᱠᱟᱹᱣ ᱮᱫᱟ? ᱟᱢ ᱫᱚ ᱱᱤᱥᱪᱚᱭ ᱨᱟᱹᱥᱠᱟᱹᱢ ᱟᱹᱭᱠᱟᱹᱣ ᱮᱫᱟ, ᱚᱱᱟ ᱥᱟᱶ ᱥᱟᱶᱛᱮ ᱚᱲᱟᱜ ᱦᱚᱲ ᱠᱚ ᱚᱠᱟ ᱞᱮᱠᱟ ᱨᱟᱹᱥᱠᱟᱹ? ᱨᱟᱹᱥᱠᱟᱹ ᱠᱚ ᱟᱹᱭᱠᱟᱹᱣᱮᱫ ᱜᱮᱭᱟ, ᱵᱷᱟᱜᱮ ᱜᱮ᱾ ᱵᱷᱟᱹᱞᱤ ᱜᱮ ᱵᱟᱝ? ᱟᱹᱰᱤ ᱟᱹᱰᱤ ᱥᱟᱨᱦᱟᱣ ᱫᱟ ᱦᱩᱞ ᱱᱤᱭᱩᱡᱽ ᱥᱟᱶᱛᱮ ᱨᱚᱯᱚᱲ ᱜᱟᱯᱟᱞᱢᱟᱨᱟᱣ ᱞᱟᱹᱜᱤᱫ᱾ ᱚᱠᱛᱚ ᱱᱟᱹᱯᱤᱛ ᱟᱨᱚ ᱞᱟᱝ ᱨᱚᱯᱚᱲᱚᱜᱼᱟ᱾ ᱢᱟ ᱮᱱᱠᱷᱟᱱ ᱦᱩᱞ ᱡᱚᱦᱟᱨ᱾ ᱡᱚᱦᱟᱨ ᱜᱮ᱾